ᱯᱮᱦᱞᱟ ᱫᱩᱞᱟᱹᱲ, ᱢᱚᱱᱮ ᱵᱟᱝ ᱥᱟᱢᱵᱲᱟᱜ ᱠᱟᱱ, ᱫᱩᱞᱟᱹᱲ ᱨᱮᱭᱟᱜ ᱚᱠᱛᱚ ᱯᱟᱨᱚᱢᱚᱜ ᱠᱟᱱ, ᱥᱟᱶᱛᱮ ᱫᱮᱞᱟ ᱜᱟᱛᱮ ᱟᱺᱜᱤᱨᱚᱜ ᱞᱟᱝ᱾ ᱯᱮᱦᱞᱟ ᱯᱮᱦᱞᱟ ᱫᱩᱞᱟᱹᱲ, ᱢᱚᱱᱮ ᱵᱟᱝ ᱥᱟᱢᱵᱲᱟᱜ ᱠᱟᱱ, ᱫᱩᱞᱟᱹᱲ ᱨᱮᱭᱟᱜ ᱚᱠᱛᱚ ᱯᱟᱨᱚᱢᱚᱜ ᱠᱟᱱ, ᱥᱟᱶᱛᱮ ᱫᱮᱞᱟ ᱜᱟᱛᱮ ᱟᱺᱜᱤᱨᱚᱜ ᱞᱟᱝ᱾ ᱟᱨ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱵᱩᱡᱷᱟᱹᱣ ᱠᱮᱫ ᱛᱟᱵᱚᱱᱟ? ᱜᱟᱛᱮ ᱠᱚ, ᱱᱚᱣᱟ ᱨᱮ ᱠᱟᱥᱴ ᱞᱮᱠᱟᱭ ᱠᱟᱹᱢᱤ ᱟᱠᱟᱫ ᱛᱟᱵᱚᱱᱟ ᱚᱥᱳᱠ ᱴᱩᱰᱩ ᱟᱨ ᱮᱰᱣᱤᱱ ᱥᱤᱝ᱾ ᱱᱚᱣᱟ ᱵᱷᱤᱰᱤᱭᱳ ᱨᱮ ᱰᱟᱭᱨᱮᱠᱴᱚᱨ ᱞᱮᱠᱟᱭ ᱠᱟᱹᱢᱤ ᱟᱠᱟᱫ ᱛᱟᱵᱚᱱᱟ ᱨᱮᱰ ᱰᱮᱵᱤᱞ᱾ ᱥᱤᱝᱜᱟᱨ ᱞᱮᱠᱟᱭ ᱠᱟᱹᱢᱤ ᱟᱠᱟᱫ ᱛᱟᱵᱚᱱᱟ ᱚᱥᱳᱠ ᱴᱩᱰᱩ ᱟᱨ ᱱᱮᱦᱟ᱾ ᱟᱨ ᱱᱚᱣᱟ ᱥᱮᱨᱮᱧ ᱫᱚ ᱚᱞ ᱥᱟᱯᱲᱟᱣ ᱟᱠᱟᱫ ᱛᱟᱵᱚᱱᱟ ᱮᱢᱤᱞᱥᱚᱱ ᱴᱩᱰᱩ᱾ ᱟᱨ ᱢᱤᱭᱩᱡᱤᱠ ᱫᱚ ᱨᱮᱠᱚᱨᱰᱤᱝ ᱟᱠᱟᱫ ᱛᱟᱵᱚᱱᱟ ᱦᱮᱢᱵᱨᱚᱢ ᱥᱴᱩᱰᱤᱭᱳ ᱜᱳᱰᱰᱟ, ᱤᱱᱳᱥᱮᱱᱴ ᱦᱮᱢᱵᱨᱚᱢ᱾ ᱠᱮᱢᱮᱨᱟᱢᱮᱱ ᱞᱮᱠᱟᱭ ᱠᱟᱹᱢᱤ ᱟᱠᱟᱫ ᱛᱟᱵᱚᱱᱟ ᱨᱮᱠ ᱥᱴᱟᱨ ᱮᱞᱚᱢ᱾ ᱟᱨ ᱵᱷᱤᱰᱤᱭᱳ ᱫᱚ ᱮᱰᱤᱴ ᱢᱤᱞᱟᱹᱣ ᱟᱠᱟᱫ ᱛᱟᱵᱚᱱᱟ ᱨᱚᱵᱤ ᱮᱱᱰ ᱨᱟᱡᱩ᱾ ᱟᱨ ᱜᱟᱛᱮ ᱠᱚ, ᱱᱚᱣᱟ ᱵᱷᱤᱰᱤᱭᱳ ᱨᱮᱱᱟᱜ ᱧᱩᱛᱩᱢ ᱫᱚ ᱠᱟᱱ ᱛᱟᱵᱚᱱᱟ ᱯᱮᱦᱞᱟ ᱯᱮᱦᱞᱟ ᱫᱩᱞᱟᱹᱲ᱾ ᱟᱨ ᱜᱟᱛᱮ ᱠᱚ, ᱱᱚᱣᱟ ᱵᱷᱤᱰᱤᱭᱳ ᱫᱚ ᱱᱤᱭᱟᱹ ᱭᱩᱴᱩᱵ ᱪᱮᱱᱮᱞ ᱯᱮ ᱧᱮᱞ ᱧᱟᱢ ᱛᱟᱵᱚᱱᱟ ᱢᱩᱨᱢᱩ ᱯᱷᱤᱞᱢᱥ᱾ ᱟᱯᱮ ᱱᱚᱣᱟ ᱭᱩᱴᱩᱵ ᱪᱮᱱᱮᱞ ᱯᱮ ᱧᱮᱞ ᱧᱟᱢ ᱛᱟᱵᱚᱱᱟ, ᱞᱟᱭᱤᱠ, ᱥᱟᱵᱥᱠᱨᱟᱭᱤᱵ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱛᱩᱢᱫᱟᱜ ᱴᱟᱢᱟᱠ ᱥᱟᱰᱮ ᱟᱹᱲᱤᱥ ᱜᱮ ᱟᱸᱡᱚᱢᱟ, ᱰᱤᱡᱮ ᱣᱟᱞᱟ ᱥᱮᱨᱮᱧ ᱨᱮᱫᱚ ᱡᱟᱸᱜᱟ ᱠᱚᱞᱥᱟᱜᱼᱟ᱾ ᱮ ᱰᱤᱡᱮ ᱣᱟᱞᱟ, ᱥᱟᱫᱨᱤ ᱣᱟᱞᱟ ᱵᱨᱮᱠ ᱰᱟᱱᱥ, ᱥᱟᱫᱨᱤ ᱣᱟᱞᱟ ᱵᱨᱮᱠ